ᱠᱷᱮᱨᱣᱟᱞ ᱠᱚᱣᱟᱜ ᱟᱛᱳ ᱚᱲᱟᱜ ᱨᱮ ᱦᱩᱞᱥᱟᱹᱭ ᱨᱮᱱᱟᱜ ᱥᱟᱨᱡᱚᱢ ᱜᱤᱨᱟᱹ ᱥᱮᱴᱮᱨ ᱥᱟᱹᱛ ᱟᱠᱟᱱᱟ᱾ ᱚᱱᱟᱛᱮ ᱦᱩᱞ ᱞᱟᱹᱜᱤᱫ ᱦᱚᱲ ᱦᱚᱯᱚᱱ ᱠᱚᱠᱚ ᱥᱟᱹᱛ ᱥᱟᱯᱲᱟᱜ ᱠᱟᱱᱟ᱾ ᱡᱤᱣᱤ ᱢᱚᱱᱮ ᱛᱮᱠᱚ ᱠᱮᱴᱮᱡᱚᱜ ᱠᱟᱱᱟ᱾ ᱡᱤᱣᱤ ᱠᱷᱟᱱ ᱡᱤᱣᱤ, ᱢᱟᱭᱟᱢ ᱠᱷᱟᱱ ᱢᱟᱭᱟᱢ᱾ ᱞᱤᱸᱜᱤ ᱦᱚᱪᱚᱣᱟᱱ ᱠᱷᱮᱨᱣᱟᱞ ᱜᱟᱲ ᱨᱮ ᱟᱫᱚ ᱵᱟᱵᱚᱱ ᱥᱟᱦᱟᱣᱟ, ᱟᱫᱚ ᱵᱟᱵᱚᱱ ᱵᱟᱛᱟᱣᱟ᱾ 1855, 29 ᱡᱩᱱ ᱨᱮᱱᱟᱜ ᱥᱤᱧ ᱥᱟᱨᱟᱫᱤᱱ ᱥᱤᱸᱜᱟᱹᱲ ᱧᱤᱫᱟᱹ ᱚᱠᱚᱭᱟᱜ ᱦᱚᱸ ᱡᱤᱨᱟᱹᱜ ᱨᱮᱱᱟᱜ ᱚᱠᱛᱚ ᱜᱮ ᱵᱟᱹᱱᱩᱜᱼᱟ᱾ ᱥᱟᱱᱟᱢ ᱠᱷᱮᱨᱣᱟᱞ ᱵᱤᱨ ᱠᱚᱜᱮ ᱢᱩᱪᱟᱹᱫ ᱞᱟᱥᱮᱨ ᱠᱚ ᱞᱟᱥᱮᱨᱮᱫ ᱠᱟᱱᱟ᱾ ᱥᱟᱨ ᱠᱟᱹᱯᱤ ᱟᱨ ᱛᱟᱲᱣᱟᱲᱤ ᱥᱟᱨ ᱨᱮᱱᱟᱜ ᱰᱚᱞ ᱛᱟᱭᱚᱢ ᱨᱮᱠᱚ ᱛᱚᱞ ᱪᱟᱞᱟᱫᱟᱜ ᱠᱟᱱᱟ ᱥᱤᱲᱟᱹᱝ ᱥᱟᱨᱮᱡ ᱜᱤᱫᱤ ᱤᱞ᱾ ᱟᱛᱳ ᱡᱟᱦᱮᱨ ᱨᱮ ᱥᱟᱹᱜᱩᱱ ᱵᱚᱸᱜᱟ ᱵᱩᱨᱩ ᱠᱟᱛᱮ ᱢᱟᱨᱟᱝ ᱵᱚᱨᱚ ᱴᱷᱮᱱ ᱡᱤᱛᱠᱟᱹᱨ ᱫᱟᱲᱮ ᱠᱷᱚᱡ ᱥᱟᱶᱛᱮ ᱞᱟᱹᱲᱦᱟᱹᱭ ᱦᱟᱹᱛᱭᱟᱹᱨ ᱨᱮ ᱥᱩᱱᱩᱢ ᱥᱤᱸᱫᱩᱨ ᱠᱚ ᱴᱤᱰᱟᱹᱜ ᱟᱜ ᱠᱟᱱᱟ᱾ ᱛᱤᱨᱤ ᱡᱩᱨᱤᱭᱟᱜ ᱢᱮᱲᱦᱮᱫ ᱥᱟᱠᱚᱢ ᱛᱩᱫ ᱟᱹᱜᱩ ᱠᱟᱛᱮ ᱵᱚᱸᱜᱟ ᱡᱟᱦᱮᱨ ᱵᱩᱴᱟᱹ ᱨᱮᱠᱚ ᱱᱮᱦᱚᱨ ᱡᱚᱦᱟᱨᱚᱜ ᱠᱟᱱᱟ, ᱜᱚᱸᱥᱟᱭ, ᱜᱚᱸᱥᱟᱭ, ᱡᱤᱛᱠᱟᱹᱨ ᱠᱟᱞᱮ ᱢᱮ ᱵᱟᱲᱮ, ᱡᱤᱛᱠᱟᱹᱨ ᱠᱟᱞᱮ ᱢᱮ ᱵᱟᱲᱮ᱾ ᱜᱟᱯᱟ ᱫᱚ 30 ᱡᱩᱱ᱾ ᱵᱷᱚᱜᱽᱱᱟᱰᱤᱦᱤ ᱰᱟᱹᱦᱤ ᱨᱮ ᱞᱟᱹᱲᱦᱟᱹᱭ, ᱦᱚᱲ ᱦᱚᱯᱚᱱᱟᱜ ᱦᱩᱞᱥᱟᱹᱭ᱾ ᱦᱟᱥᱟ ᱞᱟᱹᱜᱤᱫ, ᱵᱷᱤᱴᱟᱹ ᱞᱟᱹᱜᱤᱫ, ᱢᱟᱹᱭ ᱫᱟᱹᱭ ᱠᱚ ᱵᱟᱧᱪᱟᱣ ᱞᱟᱹᱜᱤᱫ, ᱨᱮᱰᱮᱫ ᱨᱚᱰᱚᱡ ᱱᱟᱦᱟᱪᱟᱨ ᱠᱚᱪᱞᱚᱱ ᱠᱷᱚᱱ ᱫᱩᱜᱩᱜ ᱞᱟᱹᱜᱤᱫ, ᱵᱟᱧᱪᱟᱜ ᱞᱮᱠᱟ ᱵᱟᱧᱪᱟᱜ ᱞᱟᱹᱜᱤᱫ᱾ ᱤᱝᱨᱮᱡᱽ ᱥᱟᱦᱮᱵᱽ ᱟᱨ ᱥᱩᱫᱠᱚᱨ ᱢᱟᱦᱟᱡᱚᱱ ᱠᱚ ᱟᱯᱲᱮ ᱵᱮᱱᱟᱣ ᱵᱟᱲᱜᱮ ᱵᱷᱤᱴᱟᱹ ᱨᱮ ᱠᱷᱟᱡᱽᱱᱟ ᱪᱮᱛᱟᱱ ᱠᱷᱟᱡᱽᱱᱟ ᱠᱚ ᱠᱷᱚᱠᱚᱡ ᱠᱟᱱᱟ᱾ ᱦᱩᱲᱩ ᱪᱟᱣᱞᱮ ᱴᱟᱠᱟ ᱵᱟᱝ ᱨᱮ ᱡᱳᱨ ᱡᱩᱞᱩᱢ ᱠᱟᱛᱮ ᱥᱤᱢ, ᱢᱮᱨᱚᱢ, ᱠᱟᱰᱟ, ᱰᱟᱹᱝᱨᱤ ᱠᱚ ᱛᱤᱭᱳᱜ ᱤᱫᱤᱭᱮᱫ ᱠᱚᱣᱟ᱾ ᱞᱮᱵᱷᱨᱟ ᱞᱟᱞᱚᱪᱤᱭᱟᱹ ᱢᱚᱦᱟᱡᱚᱱ ᱠᱚ ᱦᱚᱨ ᱰᱟᱦᱟᱨ ᱟᱨ ᱟᱛᱳ ᱚᱲᱟᱜ ᱨᱮ ᱡᱳᱨ ᱠᱟᱛᱮ ᱟᱵᱚ ᱛᱤᱨᱞᱟᱹ ᱠᱚᱣᱟᱜ ᱢᱟᱹᱱ ᱤᱡᱽᱡᱚᱛ ᱠᱚ ᱞᱩᱴᱩᱡ ᱮᱫᱟ᱾ ᱢᱮᱱᱠᱷᱟᱱ ᱵᱟᱛᱟᱣᱟᱭ ᱚᱠᱚᱭ? ᱥᱟᱦᱟᱣᱟᱭ ᱚᱠᱚᱭ? ᱦᱚᱲ ᱦᱚᱯᱚᱱᱟᱜ ᱢᱟᱭᱟᱢ ᱤᱛᱟᱹᱨᱮ ᱚᱱᱟ ᱥᱟᱦᱟᱣ ᱫᱟᱲᱮ ᱫᱚ ᱵᱟᱹᱱᱩᱜ ᱫᱚ᱾ ᱤᱝᱨᱮᱡᱽ ᱥᱩᱫᱽᱠᱷᱳᱨ ᱢᱟᱦᱟᱡᱚᱱ ᱠᱚᱣᱟᱜ ᱠᱟᱨᱛᱷᱟᱹᱱᱤ ᱧᱮᱞᱛᱮ ᱵᱚᱦᱚᱜ ᱵᱟᱹᱲᱤᱡ ᱟᱠᱟᱱᱟ, ᱢᱟᱭᱟᱢ ᱞᱚᱞᱚ ᱟᱠᱟᱱᱟ᱾ ᱚᱱᱟᱛᱮ ᱵᱤᱨ ᱵᱟᱱᱴᱟ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱚ ᱵᱚᱦᱚᱜ ᱛᱩᱞ ᱠᱟᱛᱮ ᱠᱚ ᱞᱟᱦᱟ ᱟᱠᱟᱱᱟ᱾ ᱦᱩᱞᱤᱭᱟᱹ ᱠᱚ ᱡᱟᱹᱨᱤ ᱟᱠᱟᱫᱟ, ᱡᱤᱣᱤ ᱪᱟᱞᱟᱜ ᱢᱟᱭᱟᱢ ᱞᱤᱸᱜᱤ ᱟᱫᱚ ᱵᱟᱵᱚᱱ ᱵᱟᱛᱟᱣᱟ᱾ ᱤᱝᱨᱮᱡᱽ ᱟᱨ ᱢᱚᱦᱟᱡᱚᱱ ᱠᱚ ᱟᱫᱚ ᱵᱚ ᱰᱤᱜᱽᱞᱟᱹᱣ ᱠᱚᱣᱟ᱾ ᱟᱵᱚᱣᱟᱜ ᱫᱤᱥᱚᱢ, ᱟᱵᱚᱣᱟᱜ ᱦᱟᱥᱟ ᱨᱮ ᱟᱵᱚ ᱵᱚ ᱨᱟᱡᱚᱜᱼᱟ᱾ ᱥᱮᱨᱢᱟ ᱨᱤᱢᱤᱞ ᱠᱷᱚᱱ, ᱥᱮᱨᱢᱟ ᱨᱤᱢᱤᱞ ᱠᱷᱚᱱ ᱜᱚᱴᱟ ᱵᱩᱨᱩ ᱵᱤᱨ ᱦᱩᱰᱦᱩᱰᱟᱹᱣ ᱨᱟᱠᱟᱵ ᱮᱱᱟ᱾ ᱵᱷᱚᱜᱽᱱᱟᱰᱤᱦᱤ ᱰᱟᱹᱦᱤ ᱨᱮ ᱦᱩᱞ ᱥᱮᱸᱜᱮᱞ ᱜᱮ ᱫᱟᱹᱜᱟᱹᱣ ᱫᱟᱹᱜᱟᱹᱣ ᱮᱱᱟ᱾ ᱦᱩᱞ, ᱦᱩᱞ, ᱦᱩᱞ! ᱤᱝᱨᱮᱡᱽ ᱥᱟᱦᱮᱵᱽ ᱢᱚᱦᱟᱡᱚᱱ ᱠᱚ ᱵᱚᱛᱚᱨ ᱛᱮ ᱦᱩᱞ ᱪᱩᱨ᱾ ᱢᱚᱦᱮᱥ ᱫᱟᱨᱚᱜᱟ ᱟᱜ ᱵᱤᱥ ᱢᱟᱭᱟᱢ ᱵᱷᱚᱞᱠᱟᱣ ᱮᱱᱟ ᱦᱚᱲ ᱦᱚᱯᱚᱱᱟᱜ ᱥᱟᱹᱜᱩᱱ ᱥᱟᱨᱛᱮ᱾ ᱵᱷᱤᱸᱫᱟᱹᱲ ᱮᱱᱟ ᱠᱚ ᱥᱤᱯᱟᱹᱦᱤ ᱪᱮᱛᱟᱱ ᱥᱤᱯᱟᱹᱦᱤ᱾ ᱢᱟᱭᱟᱢ ᱛᱮ ᱞᱚᱦᱚᱫ ᱮᱱᱟ ᱵᱷᱚᱜᱽᱱᱟᱰᱤᱦᱤ᱾ ᱤᱝᱨᱮᱡᱽ ᱠᱚᱣᱟᱜ ᱥᱮᱸᱜᱮᱞ ᱥᱟᱨᱛᱮ ᱠᱷᱮᱨᱣᱟᱞ ᱢᱟᱭᱟᱢ ᱵᱚᱦᱮᱞ ᱮᱱᱟ᱾ ᱰᱤ ᱰᱤᱦᱟᱹ ᱠᱷᱚᱱ ᱵᱤᱨ ᱯᱟᱠᱟᱲ ᱜᱚᱴᱟ ᱫᱟᱢᱤᱱᱤ ᱠᱚ᱾ ᱫᱟᱲᱮᱭᱮᱱᱟ ᱠᱚ, ᱫᱟᱲᱮᱭᱮᱱᱟ ᱠᱚ ᱜᱮᱥᱟᱭ ᱥᱟᱭ ᱦᱚᱲ ᱦᱚᱯᱚᱱ᱾ ᱵᱚᱸᱜᱟᱭᱮᱱᱟ ᱠᱚ ᱥᱤᱫᱩ ᱠᱟᱹᱱᱦᱩ, ᱪᱟᱸᱫᱽ ᱵᱷᱟᱭᱨᱳ ᱥᱟᱶᱛᱮ ᱯᱷᱩᱞᱳ ᱡᱷᱟᱱᱚ᱾ ᱡᱤᱛᱠᱟᱹᱨ ᱮᱱᱟ ᱥᱟᱱᱛᱟᱲ ᱦᱩᱞ, ᱪᱤᱭᱟᱹᱭᱮᱱᱟ ᱥᱟᱱᱛᱟᱲ ᱯᱚᱨᱜᱚᱱᱟ, ᱞᱟᱲᱮᱡ ᱮᱱᱟ ᱥᱤᱭᱟᱹᱡᱟᱹᱨᱤ, ᱨᱟᱠᱷᱟᱭᱮᱱᱟ ᱟᱹᱱ ᱟᱹᱨᱤ, ᱥᱟᱱᱛᱟᱲᱟᱜ ᱥᱟᱶᱛᱟ ᱟᱹᱨᱤ ᱨᱟᱡᱚᱜ ᱢᱮ ᱢᱟ ᱟᱢ᱾ ᱢᱮᱱᱠᱷᱟᱱ ᱛᱮᱦᱮᱧ ᱥᱟᱱᱟᱢ ᱠᱷᱮᱨᱣᱟᱲ ᱦᱚᱲ ᱦᱚᱯᱚᱱᱟᱜ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱨᱚᱲ ᱚᱞ ᱟᱨ ᱯᱟᱹᱨᱥᱤ ᱞᱟᱹᱜᱤᱫ ᱦᱩᱞᱥᱟᱹᱭ ᱜᱮ ᱵᱟᱝ ᱢᱩᱪᱟᱹᱫ ᱞᱮᱱᱟ᱾ ᱵᱷᱚᱜᱽᱱᱟᱰᱤ ᱠᱷᱚᱱ ᱞᱮᱛᱟᱲ ᱟᱠᱟᱱᱟ, ᱛᱤᱥ ᱫᱚ ᱢᱩᱪᱟᱹᱫᱚᱜᱼᱟ? ᱠᱷᱮᱨᱣᱟᱞ ᱠᱚᱣᱟᱜ ᱥᱟᱹᱜᱩᱱ ᱥᱮᱛᱟᱜ ᱛᱤᱥ ᱫᱚ ᱥᱮᱴᱮᱨᱚᱜᱼᱟ? ᱛᱤᱥ ᱫᱚ ᱥᱮᱴᱮᱨᱚᱜᱼᱟ, ᱛᱤᱥ ᱫᱚ ᱥᱮᱴᱮᱨᱚᱜᱼᱟ᱾